ᱡᱚᱦᱟᱨ ᱜᱮ ᱜᱟᱛᱮ ᱠᱚ, ᱨᱟᱥᱚᱱ ᱠᱟᱨᱰ ᱨᱮ ᱡᱟᱹᱛᱤ ᱯᱨᱚᱢᱟᱱ ᱯᱚᱛᱨᱚ ᱡᱩᱲᱟᱹᱣ ᱡᱟᱹᱨᱩᱨᱤ ᱜᱮᱭᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱨᱟᱥᱚᱱ ᱠᱟᱨᱰ ᱨᱮ ᱡᱟᱦᱟᱸ ᱧᱩᱛᱩᱢ ᱢᱮᱱᱟᱜᱼᱟ, ᱚᱠᱚᱭᱟᱜ ᱡᱟᱹᱛᱤ ᱯᱨᱚᱢᱟᱱ ᱯᱚᱛᱨᱚ ᱪᱟᱹᱦᱤ᱾ ᱱᱟᱢᱵᱟᱨ 2 ᱨᱮᱫᱚ ᱵᱚᱱ ᱵᱟᱲᱟᱭᱟ ᱠᱤ ᱱᱚᱣᱟ ᱟᱵᱚ ᱚᱠᱟ ᱨᱮᱵᱚᱱ ᱡᱟᱢᱟᱭᱟ, ᱚᱱᱞᱟᱭᱤᱱ ᱵᱚᱱ ᱡᱟᱢᱟᱭᱟ ᱥᱮ ᱚᱯᱷᱞᱟᱭᱤᱱ ᱵᱚᱱ ᱡᱟᱢᱟᱭᱟ᱾ ᱩᱥᱠᱮ ᱵᱟᱫ ᱱᱟᱢᱵᱟᱨ 3 ᱨᱮᱫᱚ ᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱠᱤ ᱱᱚᱣᱟ ᱨᱮᱱᱟᱜ ᱞᱟᱥᱴ ᱰᱮᱴ ᱛᱤᱥ ᱢᱮᱱᱟᱜᱼᱟ᱾ ᱛᱚ ᱢᱤᱢᱤᱫ ᱜᱚᱴᱮᱡ ᱠᱟᱛᱮ ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱞᱟᱥᱴ ᱨᱮᱵᱚᱱ ᱵᱟᱲᱟᱭ ᱠᱤ ᱡᱟᱹᱛᱤ ᱯᱨᱚᱢᱟᱱ ᱯᱚᱛᱨᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱟᱜᱟᱨ ᱡᱟᱦᱟᱸᱭᱟᱜ ᱯᱷᱮᱢᱤᱞᱤ ᱨᱮ ᱦᱮᱰ ᱚᱯᱷ the family, ᱭᱟᱱᱤ ᱵᱚᱱ ᱢᱮᱱ ᱫᱟᱲᱮᱭᱟᱜᱼᱟ ᱨᱟᱥᱚᱱ ᱠᱟᱨᱰ ᱟᱜᱟᱨ ᱢᱟᱱ ᱞᱮᱛᱮ ᱢᱤᱫᱴᱮᱡ ᱞᱮᱰᱤᱥ ᱟᱜ ᱧᱩᱛᱩᱢ ᱛᱮ ᱢᱮᱱᱟᱜᱼᱟ, ᱛᱚ ᱩᱱᱤᱭᱟᱜ ᱡᱟᱹᱛᱤ ᱯᱨᱚᱢᱟᱱ ᱯᱚᱛᱨᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ, ᱚᱠᱟ ᱠᱷᱚᱱ ᱵᱮᱱᱟᱜᱼᱟ, ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ PDS ᱵᱤᱵᱷᱟᱜᱽ ᱠᱷᱚᱱ ᱢᱤᱫᱴᱮᱱ ᱱᱤᱛᱚᱜ ᱱᱤᱨᱫᱮᱥ ᱦᱮᱡ ᱪᱩᱠᱟᱹᱣ ᱠᱟᱱᱟ ᱠᱤ ᱡᱟᱹᱛᱤ ᱯᱨᱚᱢᱟᱱ ᱯᱚᱛᱨᱚ ᱡᱩᱲᱟᱹᱣ ᱡᱟᱹᱨᱩᱨᱤ ᱜᱮᱭᱟ᱾ ᱛᱚ ᱥᱟᱱᱟᱢ ᱠᱷᱚᱱ ᱯᱮᱦᱞᱟ ᱯᱚᱭᱮᱱᱴ ᱫᱚ ᱛᱟᱦᱮᱸ ᱞᱮᱱ ᱛᱟᱵᱚᱱᱟ ᱠᱤ ᱚᱠᱚᱭᱟᱜ ᱡᱩᱲᱟᱹᱣ ᱦᱩᱭᱩᱜᱼᱟ᱾ ᱢᱟᱱ ᱞᱮᱛᱮ ᱠᱤ ᱢᱤᱫᱴᱮᱡ ᱨᱟᱥᱚᱱ ᱠᱟᱨᱰ ᱨᱮ ᱥᱤᱨᱯ ᱢᱤᱫ ᱦᱚᱲᱟᱜ ᱧᱩᱛᱩᱢ ᱫᱚ ᱵᱟᱝ ᱛᱟᱦᱮᱱ ᱠᱟᱱᱟ᱾ ᱢᱤᱫ ᱦᱚᱲᱟᱜ ᱫᱚ ᱦᱮᱰ ᱚᱯᱷ the family, ᱡᱟᱦᱟᱸ ᱯᱚᱨᱤᱵᱟᱨ ᱨᱮᱱ ᱢᱩᱠᱷᱤᱭᱟ ᱠᱟᱱᱟᱭ, ᱩᱱᱤᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ᱾ ᱟᱨ ᱞᱟᱛᱟᱨ ᱨᱮ ᱟᱭᱢᱟ ᱜᱟᱱ ᱯᱷᱮᱢᱤᱞᱤ ᱢᱮᱢᱵᱟᱨᱥ ᱢᱮᱱᱟᱜ ᱠᱚᱣᱟ᱾ ᱢᱮᱱ ᱫᱟᱲᱮᱭᱟᱜᱼᱟ ᱵᱚᱱ ᱯᱟᱸᱪ ᱦᱚᱸᱠᱚ ᱦᱩᱭ ᱫᱟᱲᱮᱭᱟᱜᱼᱟ, ᱪᱷᱮ ᱦᱚᱸᱠᱚ ᱦᱩᱭ ᱫᱟᱲᱮᱭᱟᱜᱼᱟ, ᱥᱟᱛ ᱦᱚᱸᱠᱚ ᱦᱩᱭ ᱫᱟᱲᱮᱭᱟᱜᱼᱟ, ᱡᱟᱦᱟᱸ ᱛᱤᱱᱟᱹᱜ ᱜᱮ ᱩᱱᱠᱩ ᱯᱷᱮᱢᱤᱞᱤ ᱨᱮ ᱢᱮᱢᱵᱟᱨ ᱢᱮᱱᱟᱜ ᱠᱚ, ᱤᱱᱟᱹᱜ ᱠᱚ ᱦᱩᱭ ᱫᱟᱲᱮᱭᱟᱜᱼᱟ᱾ ᱞᱮᱠᱤᱱ ᱥᱟᱣᱟᱞ ᱫᱚ ᱟᱹᱰᱤ ᱢᱟᱨᱟᱝ ᱢᱤᱫᱴᱮᱡ ᱛᱟᱦᱮᱸ ᱞᱮᱱᱟ ᱠᱤ ᱪᱮ ᱦᱮᱰ ᱚᱯᱷ the family, ᱢᱮᱱ ᱫᱟᱲᱮᱭᱟᱜᱼᱟ ᱵᱚᱱ ᱡᱟᱦᱟᱸᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ, ᱩᱱᱤᱭᱟᱜ ᱜᱮ ᱡᱟᱹᱛᱤ ᱯᱨᱚᱢᱟᱱ ᱯᱚᱛᱨᱚ ᱡᱩᱲᱟᱹᱣ ᱦᱩᱭᱩᱜᱼᱟ, ᱥᱮ ᱠᱳᱭ ᱵᱷᱤ ᱯᱚᱨᱤᱵᱟᱨ ᱨᱮᱱ ᱡᱟᱦᱟᱸ ᱢᱮᱢᱵᱟᱨᱥ ᱢᱮᱱᱟᱜ ᱠᱚᱣᱟ, ᱡᱚᱛᱚ ᱦᱚᱲᱟᱜ ᱪᱟᱞᱟᱣ ᱫᱟᱲᱮᱭᱟᱜᱼᱟ, ᱥᱮ ᱡᱚᱛᱚ ᱦᱚᱲᱟᱜ ᱡᱚᱨᱩᱨᱚᱛ ᱞᱟᱜᱟᱜ ᱠᱟᱱᱟ᱾ ᱡᱟᱦᱟᱸ ᱛᱤᱱᱟᱹᱜ ᱦᱚᱲ ᱨᱟᱥᱚᱱ ᱠᱟᱨᱰ ᱨᱮ ᱧᱩᱛᱩᱢ ᱢᱮᱱᱟᱜ ᱛᱟᱠᱚᱣᱟ, ᱡᱚᱛᱚ ᱦᱚᱲᱟᱜ ᱡᱟᱹᱛᱤ ᱯᱨᱚᱢᱟᱱ ᱯᱚᱛᱨᱚ ᱥᱮ ᱢᱤᱫ ᱦᱚᱲᱟᱜ ᱡᱟᱹᱛᱤ ᱯᱨᱚᱢᱟᱱ ᱯᱚᱛᱨᱚ? ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱ ᱛᱟᱵᱚᱱᱟ ᱠᱳᱭ ᱵᱷᱤ ᱢᱤᱫ ᱦᱚᱲᱟᱜ ᱡᱟᱹᱛᱤ ᱯᱨᱚᱢᱟᱱ ᱯᱚᱛᱨᱚ ᱨᱮᱱᱟᱜ ᱡᱚᱨᱩᱨᱚᱛ ᱢᱮᱱᱟᱜᱼᱟ᱾ ᱢᱟᱱ ᱞᱮᱛᱮ ᱠᱤ ᱟᱜᱟᱨ ᱦᱮᱰ ᱚᱯᱷ the family, ᱡᱟᱦᱟᱸᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ, ᱟᱜᱟᱨ ᱩᱱᱤᱭᱟᱜ ᱵᱚᱱ ᱡᱟᱢᱟᱭᱮᱫᱟ, ᱢᱮᱱᱠᱷᱟᱱ ᱥᱟᱱᱟᱢ ᱠᱷᱚᱱ ᱵᱮᱦᱛᱟᱨ ᱦᱩᱭᱩᱜᱼᱟ᱾ ᱞᱮᱠᱤᱱ ᱟᱜᱟᱨ ᱩᱱᱤᱭᱟᱜ ᱵᱟᱝ ᱵᱮᱱᱟᱣ ᱠᱟᱱᱟ ᱭᱟ ᱵᱟᱹᱱᱩᱜᱼᱟ, ᱢᱮᱱᱠᱷᱟᱱ ᱛᱚ ᱚᱱᱟ ᱡᱟᱦᱟᱸ ᱡᱟᱹᱛᱤ ᱯᱨᱚᱢᱟᱱ ᱯᱚᱛᱨ, ᱡᱟᱦᱟᱸ ᱛᱤᱱᱟᱹᱜ ᱜᱮ ᱯᱷᱮᱢᱤᱞᱤ ᱨᱮ ᱢᱮᱢᱵᱟᱨᱥ ᱢᱮᱱᱟᱜ ᱵᱚᱱᱟ, ᱡᱚᱛᱚ ᱦᱚᱲᱟᱜ ᱨᱮ ᱢᱤᱫ ᱦᱚᱲᱟᱜ ᱡᱟᱦᱟᱸ ᱡᱟᱹᱛᱤ ᱯᱨᱚᱢᱟᱱ ᱯᱚᱛᱨ ᱡᱚᱢᱟ ᱠᱟᱛᱮ ᱟᱵᱚ ᱱᱚᱣᱟ ᱵᱚᱱ ᱠᱚᱢᱯᱞᱤᱴ ᱫᱟᱲᱮᱭᱟᱜᱼᱟ᱾ ᱞᱮᱠᱤᱱ ᱥᱟᱱᱟᱢ ᱠᱷᱚᱱ ᱤᱢᱯᱚᱨᱴᱮᱱᱥ ᱟᱨ ᱡᱟᱹᱨᱩᱨᱤ ᱪᱤᱡᱽ ᱫᱚ ᱱᱚᱣᱟ ᱠᱟᱱᱟ ᱠᱤ ᱡᱟᱦᱟᱸ ᱦᱮᱰ ᱚᱯᱷ the family ᱟᱜᱟᱨ ᱢᱮᱱᱟᱭᱟ, ᱩᱱᱤᱭᱟᱜ ᱜᱮ ᱛᱟᱦᱮᱸ ᱞᱮᱱᱠᱷᱟᱱ ᱡᱟᱫᱟ ᱢᱚᱡᱽ ᱛᱟᱦᱮᱸ ᱠᱚᱜᱼᱟ᱾ ᱩᱥᱠᱮ ᱵᱟᱫ ᱱᱟᱢᱵᱟᱨ 2 ᱨᱮ ᱦᱩᱭᱩᱜ ᱠᱟᱱ ᱛᱟᱵᱚᱱᱟ, ᱟᱨ ᱚᱱᱟ ᱫᱚᱵᱚᱱ ᱵᱟᱲᱟᱭᱟ ᱠᱤ ᱱᱚᱣᱟ ᱡᱟᱦᱟᱸ ᱡᱟᱹᱛᱤ ᱯᱨᱚᱢᱟᱱ ᱯᱚᱛᱨ ᱚᱠᱟᱴᱟᱜ ᱪᱟᱹᱦᱤ ᱟᱨ ᱚᱠᱟᱨᱮ ᱪᱟᱞᱟᱣ ᱠᱟᱛᱮ ᱵᱚᱱ ᱡᱟᱢᱟᱭᱟ, ᱚᱱᱞᱟᱭᱤᱱ ᱡᱟᱢᱟᱜᱼᱟ ᱥᱮ ᱚᱯᱷᱞᱟᱭᱤᱱ ᱡᱟᱢᱟᱜᱼᱟ ᱥᱮ ᱢᱳᱵᱟᱭᱤᱞ ᱛᱮᱦᱚᱸ ᱟᱵᱚ ᱵᱚᱱ ᱡᱟᱢᱟ ᱫᱟᱲᱮᱭᱟᱜᱼᱟ᱾ ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ ᱠᱤ ᱡᱟᱦᱟᱸ ᱟᱵᱚ ᱡᱟᱹᱛᱤ ᱯᱨᱚᱢᱟᱱ ᱯᱚᱛᱨ ᱡᱟᱦᱟᱸ ᱡᱟᱢᱟ ᱨᱮᱱᱟᱜ PDS ᱵᱤᱵᱷᱟᱜᱽ ᱱᱤᱨᱫᱮᱥ ᱮ ᱮᱢ ᱠᱟᱜ ᱵᱚᱱᱟ, ᱚᱱᱟ ᱫᱚ ᱡᱟᱦᱟᱸ PDS ᱫᱚᱠᱟᱱᱫᱟᱨ, ᱭᱟᱱᱤ ᱵᱚᱱ ᱢᱮᱱ ᱫᱟᱲᱮᱭᱟᱜᱼᱟ ᱟᱵᱚᱨᱮᱱ ᱡᱟᱦᱟᱸ ᱰᱤᱞᱟᱨ ᱢᱮᱱᱟᱭᱟ, ᱩᱱᱤ ᱴᱷᱮᱱ ᱜᱮ ᱪᱟᱞᱟᱣ ᱠᱟᱛᱮ ᱟᱵᱚ ᱱᱚᱣᱟ ᱡᱟᱹᱛᱤ ᱯᱨᱚᱢᱟᱱ ᱯᱚᱛᱨ ᱫᱚᱵᱚᱱ ᱡᱟᱢᱟ ᱫᱟᱲᱮᱭᱟᱜᱼᱟ᱾ ᱚᱱᱟ ᱦᱚᱸ ᱰᱤᱡᱤᱴᱟᱞ ᱨᱩᱯ ᱛᱮ ᱡᱟᱢᱟ ᱦᱩᱭᱩᱜᱼᱟ᱾ ᱢᱮᱱ ᱫᱟᱲᱮᱭᱟᱜᱼᱟ ᱵᱚᱱ ᱠᱤ ᱚᱱᱞᱟᱭᱤᱱ ᱡᱟᱦᱟᱸ ᱟᱵᱚ ᱵᱟᱱᱟᱣ ᱠᱟᱱᱟ, ᱚᱱᱞᱟᱭᱤᱱ ᱡᱟᱹᱛᱤ ᱯᱨᱚᱢᱟᱱ ᱯᱚᱛᱨ ᱡᱟᱦᱟᱸ ᱵᱟᱱᱟᱣ ᱠᱟᱱᱟ, ᱚᱱᱟ ᱜᱮ ᱟᱵᱚ ᱪᱟᱞᱟᱣ ᱠᱟᱛᱮ ᱵᱚᱱ ᱡᱟᱢᱟ ᱫᱟᱲᱮᱭᱟᱜᱼᱟ᱾ ᱩᱱᱤ ᱴᱷᱮᱡ ᱫᱚ ᱡᱟᱦᱟᱸ ᱢᱳᱵᱟᱭᱤᱞ ᱮᱯ ᱠᱮ ᱢᱟᱫᱷᱭᱚᱢ ᱛᱮ ᱭᱟ ᱛᱚ ᱡᱟᱦᱟᱸ ᱟᱭᱯᱚᱥ ᱡᱟᱦᱟᱸ ᱢᱮᱥᱤᱱ ᱠᱚ ᱮᱢ ᱠᱟᱣᱟᱫ ᱠᱚᱣᱟ, ᱚᱱᱟ ᱠᱮ ᱢᱟᱫᱷᱭᱚᱢ ᱛᱮ ᱟᱵᱚᱨᱮᱱ ᱡᱟᱦᱟᱸ ᱰᱤᱞᱟᱨ ᱢᱮᱱᱟᱜ ᱠᱚᱣᱟ, ᱟᱵᱚᱣᱟᱜ ᱡᱟᱹᱛᱤ ᱯᱨᱚᱢᱟᱱ ᱯᱚᱛᱨ ᱚᱱᱟᱨᱮ ᱮᱴᱮᱪ ᱠᱟᱜᱼᱟᱭ, ᱡᱟᱦᱟᱸ ᱣᱟᱡᱟ ᱛᱮ ᱟᱵᱚᱣᱟᱜ ᱡᱟᱦᱟᱸ ᱱᱚᱣᱟ ᱯᱨᱚᱥᱮᱥ ᱢᱮᱱᱟᱜᱼᱟ, ᱠᱚᱢᱯᱞᱤᱴ ᱦᱩᱭ ᱫᱟᱲᱮᱭᱟᱜᱼᱟ᱾ ᱛᱚ ᱟᱯᱱᱟ ᱡᱟᱦᱟᱸ ᱢᱳᱵᱟᱭᱤᱞ ᱮᱯ ᱛᱮ ᱭᱟ ᱚᱲᱟᱜ ᱨᱮ ᱫᱩᱲᱩᱵ ᱠᱟᱛᱮ ᱭᱟ ᱠᱳᱭ ᱵᱷᱤ ᱥᱟᱭᱵᱟᱨ ᱠᱮᱯᱷᱮ ᱠᱷᱚᱱ ᱟᱜᱟᱨ ᱵᱚᱱ ᱢᱮᱱᱟ ᱠᱤ ᱤᱧ ᱵᱟᱹᱧ ᱪᱟᱞᱟᱣ ᱫᱟᱲᱮᱭᱟᱜ ᱠᱟᱱᱟ ᱰᱤᱞᱟᱨ ᱴᱷᱮᱡ, ᱠᱤ ᱱᱚᱸᱰᱮ ᱠᱷᱚᱱ ᱜᱤᱧ ᱱᱚᱣᱟ ᱠᱟᱹᱢᱤ ᱠᱟᱹᱢᱤ ᱫᱟᱲᱮᱭᱟᱜᱼᱟ, ᱛᱚ ᱱᱚᱣᱟ ᱫᱚ ᱯᱚᱥᱤᱵᱚᱞ ᱵᱟᱹᱱᱩᱜᱼᱟ᱾ ᱱᱤᱛ ᱦᱟᱹᱵᱤᱡ ᱛᱮ ᱱᱚᱝᱠᱟᱱᱟᱜ ᱚᱛᱷᱚᱨᱤᱴᱤ ᱡᱟᱦᱟᱸ PDS ᱵᱤᱵᱷᱟᱜᱽ ᱡᱟᱦᱟᱸ ᱢᱮᱱᱟᱜᱼᱟ, ᱮᱴᱟᱜ ᱠᱳᱭ ᱵᱷᱤ ᱮᱴᱟᱜ ᱦᱚᱲ ᱱᱚᱝᱠᱟ ᱚᱛᱷᱚᱨᱤᱴᱤ ᱵᱟᱭ ᱮᱢ ᱠᱟᱣᱟᱜ ᱠᱚᱣᱟ ᱠᱤ ᱠᱳᱭ ᱵᱷᱤ ᱥᱟᱭᱵᱟᱨ ᱠᱮᱯᱷᱮ ᱭᱟ ᱢᱳᱵᱟᱭᱤᱞ ᱮᱯᱞᱤᱠᱮᱥᱚᱱ ᱠᱷᱚᱱ ᱟᱢᱮᱢ ᱱᱚᱣᱟ ᱪᱤᱡᱮᱢ ᱠᱟᱹᱢᱤ ᱫᱟᱲᱮᱭᱟᱜᱼᱟ᱾ ᱩᱥᱠᱮ ᱵᱟᱫ ᱱᱟᱢᱵᱟᱨ 3 ᱭᱟᱱᱤ ᱛᱤᱥᱨᱟ ᱱᱟᱢᱵᱟᱨ ᱨᱮ ᱦᱩᱭᱩᱜ ᱠᱟᱱ ᱛᱟᱵᱚᱱᱟ, ᱟᱨ ᱚᱱᱟ ᱫᱚ ᱡᱟᱫᱟ ᱤᱢᱯᱚᱨᱴᱮᱱᱴ ᱠᱟᱛᱷᱟ ᱠᱟᱱᱟ ᱠᱤ ᱱᱚᱣᱟ ᱨᱮᱱᱟᱜ ᱟᱱᱛᱤᱢ ᱰᱮᱴ ᱛᱤᱥ ᱢᱮᱱᱟᱜᱼᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱤᱛᱚᱜ ᱡᱮᱞᱮᱠᱟ ᱟᱵᱚᱣᱟᱜ ᱡᱷᱟᱲᱠᱷᱚᱸᱰ ᱨᱮ ᱥᱛᱷᱤᱛᱤ ᱪᱟᱞᱟᱜ ᱠᱟᱱᱟ, ᱡᱮᱞᱮᱠᱟ ᱟᱵᱚᱣᱟᱜ ᱡᱷᱟᱲᱠᱷᱚᱸᱰ ᱨᱮ ᱱᱤᱛᱚᱜ ᱟᱫᱷᱤᱠᱟᱨᱤ ᱠᱚᱣᱟᱜ ᱨᱟᱹᱣᱟᱹᱭᱟᱹ ᱪᱟᱞᱟᱜ ᱠᱟᱱᱟ, ᱚᱱᱟ ᱦᱤᱥᱟᱹᱵ ᱛᱮ ᱟᱜᱟᱨ ᱟᱵᱚ ᱡᱟᱹᱛᱤ ᱯᱨᱚᱢᱟᱱ ᱯᱚᱛᱨ ᱵᱟᱱᱟᱣ ᱵᱚᱱ ᱢᱮᱱᱟ, ᱢᱮᱱᱠᱷᱟᱱ ᱫᱚ ᱥᱚᱨᱠᱟᱨᱤ ᱡᱟᱦᱟᱸ ᱫᱟᱥᱛᱟᱣᱮᱡᱽ ᱨᱮ ᱡᱟᱦᱟᱸ ᱚᱞ ᱢᱮᱱᱟᱜᱼᱟ, ᱡᱟᱦᱟᱸ ᱱᱤᱛᱚᱜ ᱱᱤᱭᱚᱢ ᱯᱨᱚᱥᱮᱥ ᱠᱟᱹᱱᱩᱱ ᱨᱮ ᱚᱞ ᱢᱮᱱᱟᱜᱼᱟ, ᱚᱱᱟ ᱨᱮ ᱯᱟᱛᱟ ᱪᱟᱞᱟᱜ ᱠᱟᱱᱟ ᱠᱤ 7 ᱫᱤᱱ ᱠᱮ ᱟᱱᱫᱟᱨ ᱟᱢᱟᱜ ᱡᱟᱹᱛᱤ ᱯᱨᱚᱢᱟᱱ ᱯᱚᱛᱨ ᱭᱟ ᱠᱳᱭ ᱵᱷᱤ ᱯᱨᱚᱢᱟᱱ ᱯᱚᱛᱨ ᱤᱥᱩ ᱫᱟᱲᱮᱭᱟᱜᱼᱟ᱾ ᱞᱮᱠᱤᱱ ᱨᱤᱭᱟᱞᱤᱴᱤ ᱱᱚᱣᱟ ᱵᱟᱝ ᱠᱟᱱᱟ, ᱩᱱᱟᱹᱜ ᱡᱚᱞᱫᱤ ᱵᱟᱝ ᱵᱟᱱᱟᱜᱼᱟ᱾ ᱟᱨ ᱱᱚᱣᱟ PDS ᱵᱤᱵᱷᱟᱜᱽ ᱥᱮ ᱟᱵᱚᱨᱮᱱ ᱥᱚᱨᱠᱟᱨ ᱦᱚᱸᱭ ᱵᱟᱲᱟᱭ ᱜᱮᱭᱟ ᱠᱤ ᱱᱚᱣᱟ ᱪᱤᱡᱽ, ᱠᱤ ᱱᱚᱣᱟ ᱨᱮᱱᱟᱜ ᱨᱤᱭᱟᱞᱤᱴᱤ ᱪᱮᱫ ᱠᱟᱱᱟ᱾ ᱚᱱᱟ ᱦᱟᱹᱵᱤᱡ ᱛᱮ ᱚᱱᱟ ᱠᱷᱟᱹᱛᱤᱨ ᱛᱮ ᱱᱤᱛᱚᱜ ᱡᱟᱦᱟᱸ ᱱᱚᱣᱟ ᱨᱮᱱᱟᱜ ᱰᱮᱴ ᱢᱮᱱᱟᱜᱼᱟ, ᱯᱩᱨᱟᱹ ᱯᱷᱤᱠᱥ ᱰᱮᱴ ᱫᱚ ᱵᱟᱭ ᱩᱰᱩᱠ ᱠᱟᱜᱼᱟ ᱠᱤ ᱱᱤᱱᱟᱹᱜ ᱠᱤ ᱱᱤᱱᱟᱹᱜ ᱛᱟᱹᱨᱤᱠᱷ ᱜᱮ, ᱱᱤᱱᱟᱹᱜ ᱠᱷᱚᱱ ᱱᱤᱱᱟᱹᱜ ᱛᱟᱹᱨᱤᱠᱷ ᱦᱟᱹᱨᱤᱡ ᱡᱟᱢᱟ ᱡᱟᱹᱨᱩᱨᱤ ᱜᱮᱭᱟ, ᱱᱚᱝᱠᱟ ᱫᱚ ᱵᱟᱭ ᱩᱰᱩᱠ ᱠᱟᱜᱼᱟ᱾ ᱞᱮᱠᱤᱱ ᱱᱚᱣᱟ ᱠᱟᱛᱷᱟᱭ ᱢᱮᱱ ᱠᱟᱜᱼᱟ ᱠᱤ ᱡᱟᱢᱟ ᱫᱚ ᱵᱚᱦᱚᱛ ᱡᱟᱫᱟ ᱤᱢᱯᱚᱨᱴᱮᱱᱴ ᱜᱮᱭᱟ᱾ ᱟᱜᱟᱨ ᱵᱟᱵᱚᱱ ᱡᱟᱢᱟᱭᱮᱫᱟ, ᱢᱮᱱᱠᱷᱟᱱ ᱟᱵᱚᱣᱟᱜ ᱨᱟᱥᱚᱱ ᱠᱟᱨᱰ ᱨᱮ ᱡᱟᱦᱟᱸ ᱛᱤᱱᱟᱹᱜ ᱦᱚᱲᱟᱜ ᱧᱩᱛᱩᱢ ᱢᱮᱱᱟᱜᱼᱟ, ᱧᱩᱛᱩᱢ ᱠᱟᱴᱟᱜᱼᱟ ᱟᱨ ᱨᱟᱥᱚᱱ ᱠᱟᱨᱰ ᱟᱵᱚᱣᱟᱜ ᱵᱚᱱᱫ ᱫᱟᱲᱮᱭᱟᱜᱼᱟ᱾ ᱡᱟᱦᱟᱸ ᱛᱤᱱᱟᱹᱜ ᱨᱟᱥᱚᱱ ᱭᱟᱱᱤ PDS ᱵᱤᱵᱷᱟᱜᱽ ᱠᱷᱚᱱ ᱡᱟᱦᱟᱸ ᱟᱵᱚ ᱠᱚᱢ ᱫᱟᱢ ᱨᱮ ᱟᱱᱟᱡᱽ ᱵᱚᱱ ᱧᱟᱢ ᱮᱫᱟ, ᱠᱚᱢ ᱫᱟᱢ ᱨᱮ ᱫᱟᱞ ᱵᱚᱱ ᱧᱟᱢ ᱮᱫᱟ, ᱠᱚᱢ ᱫᱟᱢ ᱨᱮ ᱥᱩᱱᱩᱢ ᱟᱨ ᱪᱤᱱᱤ ᱵᱚᱱ ᱧᱟᱢ ᱮᱫᱟ, ᱥᱮ ᱵᱩᱞᱩᱝ ᱵᱚᱱ ᱧᱟᱢ ᱮᱫᱟ, ᱚᱱᱟ ᱪᱤᱡᱽ ᱡᱚᱛᱚ ᱠᱷᱚᱱ ᱟᱵᱚ ᱵᱚᱱ ᱵᱚᱧᱪᱤᱛ ᱫᱟᱲᱮᱭᱟᱜᱼᱟ᱾ ᱛᱚ ᱚᱱᱟᱛᱮ ᱱᱤᱛᱚᱜ ᱱᱚᱣᱟ ᱪᱤᱡᱽ ᱡᱟᱹᱨᱩᱨᱤ ᱜᱮᱭᱟ ᱠᱤ ᱟᱯᱮ ᱡᱟᱦᱟᱸ ᱱᱚᱣᱟ ᱢᱮᱱᱟᱜᱼᱟ, ᱡᱟᱦᱟᱸ ᱡᱟᱹᱛᱤ ᱯᱨᱚᱢᱟᱱ ᱯᱚᱛᱨ, ᱱᱚᱣᱟ ᱡᱟᱹᱨᱩᱨ ᱯᱮ ᱡᱟᱢᱟᱭ ᱛᱟᱵᱚᱱᱟ᱾ ᱜᱟᱛᱮ ᱠᱚ, ᱟᱭᱢᱟ ᱜᱟᱱ ᱦᱚᱲᱟᱜ ᱫᱚ ᱥᱟᱣᱟᱞ ᱱᱚᱣᱟ ᱛᱟᱦᱮᱱᱟ ᱠᱤ ᱡᱟᱹᱛᱤ ᱯᱨᱚᱢᱟᱱ ᱯᱚᱛᱨ ᱟᱜᱟᱨ ᱢᱟᱱ ᱞᱮᱛᱮ ᱠᱤ ᱦᱮᱰ ᱚᱯᱷ the family ᱢᱤᱫᱴᱮᱡ ᱞᱮᱰᱤᱥ ᱠᱟᱱᱟᱭ, ᱜᱚᱜᱚ ᱦᱚᱲ ᱠᱟᱱᱟᱭ ᱥᱮ ᱟᱭᱳ ᱦᱚᱲ ᱠᱟᱱᱟᱭ, ᱛᱚ ᱩᱱᱤᱭᱟᱜ ᱧᱩᱛᱩᱢ ᱨᱮ ᱟᱜᱟᱨ ᱢᱮᱱᱟᱜᱼᱟ ᱠᱟᱨᱰ, ᱛᱚ ᱟᱜᱟᱨ ᱩᱱᱤᱭᱟᱜ ᱜᱮ ᱡᱚᱨᱩᱨᱚᱛ ᱟᱜᱟᱨ ᱯᱟᱲᱟᱜ ᱠᱟᱱᱟ, ᱢᱮᱱᱠᱷᱟᱱ ᱛᱚ ᱩᱱᱤᱭᱟᱜ ᱡᱟᱦᱟᱸ ᱡᱟᱹᱛᱤ ᱯᱨᱚᱢᱟᱱ ᱯᱚᱛᱨ ᱟᱠᱟ ᱠᱷᱚᱱ ᱵᱮᱱᱟᱜᱼᱟ? ᱜᱟᱛᱮ ᱠᱚ, ᱢᱟᱱ ᱞᱮᱛᱮ ᱠᱤ ᱢᱤᱫᱴᱮᱡ ᱟᱜᱟᱨ ᱠᱩᱲᱤ ᱜᱤᱫᱽᱨᱟᱹ ᱠᱟᱱᱟᱭ, ᱩᱱᱤ ᱫᱚ ᱡᱟᱶᱟᱭ ᱚᱲᱟᱜ ᱠᱷᱚᱱ ᱫᱚ ᱩᱱᱤᱭᱟᱜ ᱡᱟᱹᱛᱤ ᱯᱨᱚᱢᱟᱱ ᱯᱚᱛᱨ ᱫᱚ ᱵᱟᱝ ᱵᱮᱱᱟᱜᱼᱟ᱾ ᱩᱱᱤᱭᱟᱜ ᱡᱟᱦᱟᱸ ᱱᱟᱹᱭᱦᱟᱹᱨ ᱠᱟᱱᱟ, ᱡᱟᱦᱟᱸ ᱨᱮ ᱩᱱᱤᱭᱟᱜ ᱟᱯᱱᱟᱨᱟᱜ ᱚᱲᱟᱜ ᱠᱟᱱᱟ, ᱡᱟᱦᱟᱸ ᱨᱮᱱ ᱟᱡᱨᱮᱱ ᱜᱚ ᱵᱟᱵᱟ ᱢᱮᱱᱟᱜ ᱠᱚᱣᱟ, ᱚᱸᱰᱮ ᱠᱷᱚᱱ ᱜᱮ ᱩᱱᱤᱭᱟᱜ ᱡᱟᱹᱛᱤ ᱯᱨᱚᱢᱟᱱ ᱯᱚᱛᱨ ᱫᱚ ᱵᱮᱱᱟᱜ ᱛᱟᱭᱟ᱾ ᱱᱚᱣᱟ ᱪᱤᱡᱽ ᱟᱯᱮ ᱫᱷᱮᱭᱟᱱ ᱯᱮ ᱫᱚᱦᱚᱭᱟ᱾ ᱟᱨ ᱚᱸᱰᱮ ᱨᱮᱱ ᱡᱟᱦᱟᱸ ᱦᱚᱲ ᱢᱮᱱᱟᱜ ᱠᱚᱣᱟ, ᱚᱸᱰᱮ ᱠᱷᱚᱱ ᱜᱮ ᱵᱮᱱᱟᱜᱼᱟ᱾ ᱱᱚᱝᱠᱟ ᱫᱚ ᱵᱟᱹᱱᱩᱜᱼᱟ ᱠᱤ ᱚᱸᱰᱮ ᱠᱷᱚᱱ ᱩᱱᱤᱭᱟᱜ ᱰᱚᱠᱩᱢᱮᱱᱴᱥ ᱤᱧ ᱟᱹᱜᱩ ᱠᱮᱫᱟ, ᱡᱟᱦᱟᱸ ᱛᱤᱱᱟᱹᱜ ᱡᱟᱢᱤᱱ ᱨᱚᱥᱤᱫ ᱠᱷᱟᱛᱤᱭᱟᱱᱤᱧ ᱟᱹᱜᱩ ᱠᱮᱫᱟ, ᱟᱨ ᱱᱚᱣᱟ ᱟᱠᱟᱨᱤᱧ ᱵᱮᱱᱟᱣ ᱮᱫᱟ, ᱱᱚᱣᱟ ᱟᱯᱱᱟᱨᱟᱜ ᱡᱟᱦᱟᱸ ᱨᱮ ᱩᱱᱤᱭᱟᱜ ᱡᱟᱶᱟᱭ ᱚᱲᱟᱜ ᱢᱮᱱᱟᱜᱼᱟ, ᱚᱱᱟ ᱵᱞᱚᱠ ᱨᱮᱫᱚ ᱵᱟᱝ ᱵᱮᱱᱟᱜᱼᱟ᱾ ᱞᱮᱠᱤᱱ ᱟᱜᱟᱨ ᱢᱤᱫᱴᱮᱡ ᱵᱞᱚᱠ ᱜᱮ ᱦᱩᱭᱩᱜ ᱠᱟᱱᱟ, ᱥᱮᱢ ᱵᱞᱚᱠ ᱜᱮᱭᱟ, ᱥᱮᱢ ᱯᱨᱚᱠᱷᱚᱸᱰ ᱠᱟᱱᱟ, ᱛᱚ ᱦᱩᱭ ᱫᱟᱲᱮᱭᱟᱜᱼᱟ᱾ ᱟᱨ ᱵᱟᱝᱠᱷᱟᱱ ᱩᱱᱤᱭᱟᱜ ᱡᱟᱦᱟᱸ ᱢᱟᱭᱠᱮ ᱢᱮᱱᱟᱜᱼᱟ, ᱚᱸᱰᱮ ᱠᱷᱚᱱ ᱜᱮ ᱩᱱᱤᱭᱟᱜ ᱡᱟᱹᱛᱤ ᱯᱨᱚᱢᱟᱱ ᱯᱚᱛᱨ ᱫᱚ ᱵᱮᱱᱟᱜᱼᱟ᱾ ᱩᱱᱤᱭᱟᱜ ᱯᱩᱨᱟᱹ ᱠᱮ ᱯᱩᱨᱟᱹ, ᱢᱚᱛᱞᱚᱵ, ᱜᱚ ᱵᱟᱵᱟ ᱥᱮ ᱩᱱᱤᱭᱟᱜ ᱣᱚᱝᱥᱟᱣᱟᱞᱤ ᱠᱮ ᱟᱫᱷᱟᱨ ᱯᱟᱨ ᱨᱮᱜᱮ ᱩᱱᱤᱭᱟᱜ ᱡᱟᱹᱛᱤᱭᱟᱛᱟ ᱫᱚ ᱥᱟᱵᱤᱛᱚᱜ ᱠᱟᱱᱟ ᱟᱨ ᱚᱸᱰᱮ ᱠᱷᱚᱱ ᱜᱮ ᱩᱱᱤᱭᱟᱜ ᱡᱟᱹᱛᱤ ᱯᱨᱚᱢᱟᱱ ᱯᱚᱛᱨ ᱫᱚ ᱵᱮᱱᱟᱜᱼᱟ᱾ ᱚᱱᱟᱛᱮ ᱟᱭᱢᱟ ᱜᱟᱱ ᱦᱚᱲ ᱱᱤᱛᱚᱜ ᱯᱟᱨᱮᱥᱟᱱ ᱢᱮᱱᱟᱜ ᱠᱚᱣᱟ ᱠᱤ ᱥᱚᱨᱠᱟᱨ ᱠᱚ ᱠᱷᱚᱡᱚᱜ ᱠᱟᱱᱟ ᱠᱤ ᱡᱟᱦᱟᱸᱭ ᱠᱩᱲᱤ ᱜᱤᱫᱽᱨᱟᱹ ᱠᱚ ᱡᱟᱶᱟᱭ ᱠᱟᱱᱟ, ᱞᱟᱦᱟ ᱠᱚ ᱟᱹᱰᱤ ᱡᱟᱹᱥᱛᱤ ᱨᱮᱠᱚ, ᱢᱚᱛᱞᱚᱵ, ᱞᱟᱦᱟ ᱫᱤᱱ ᱨᱮᱠᱚ ᱡᱟᱶᱟᱭ ᱠᱟᱱᱟ, ᱛᱚ ᱩᱱᱠᱩ ᱱᱤᱛᱚᱜ ᱠᱚ ᱢᱮᱱᱫᱟ ᱠᱤ ᱟᱞᱮᱭᱟᱜ ᱧᱩᱛᱩᱢ ᱛᱮ ᱨᱟᱥᱚᱱ ᱠᱟᱨᱰ ᱵᱮᱱᱟᱣ ᱪᱩᱠᱟᱹᱣ ᱠᱟᱱᱟ, ᱞᱮᱠᱤᱱ ᱡᱟᱹᱛᱤ ᱯᱨᱚᱢᱟᱱ ᱯᱚᱛᱨ ᱠᱚ ᱠᱚᱭᱮᱫ ᱞᱮᱭᱟ, ᱱᱤᱛᱚᱜ ᱚᱠᱟ ᱨᱮᱞᱮ ᱧᱟᱢᱟ, ᱪᱮᱫ ᱞᱮᱠᱟ ᱛᱮᱞᱮ ᱵᱮᱱᱟᱣᱟ? ᱱᱚᱣᱟ ᱵᱚᱛᱚᱨ ᱨᱮᱱᱟᱜ ᱠᱳᱭ ᱯᱨᱚᱥᱮᱥ ᱜᱮ ᱵᱟᱹᱱᱩᱜᱼᱟ, ᱠᱳᱭ ᱵᱟᱛ ᱜᱮ ᱵᱟᱹᱱᱩᱜᱼᱟ᱾ ᱱᱚᱣᱟ ᱵᱮᱱᱟᱣ ᱫᱚ ᱵᱚᱦᱩᱛ ᱤᱡᱤ ᱵᱟᱛ ᱠᱟᱱᱟ᱾ ᱪᱮᱫ ᱞᱮᱠᱟ ᱛᱮᱯᱮ ᱵᱮᱱᱟᱣ ᱫᱟᱲᱮᱭᱟᱜᱼᱟ, ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮ ᱟᱜᱟᱨ ᱢᱟᱱ ᱞᱮᱛᱮ ᱦᱮᱸ ᱠᱤ ᱢᱤᱫᱴᱮᱡ ᱚᱱᱠᱟᱱᱤᱡ ᱠᱩᱲᱤ ᱜᱤᱫᱽᱨᱟᱹ ᱡᱟᱦᱟᱸ ᱫᱚ ᱟᱡ ᱨᱮᱱ ᱜᱚ ᱵᱟᱵᱟ ᱚᱲᱟᱜ ᱠᱷᱚᱱ ᱜᱮ ᱵᱮᱱᱟᱜᱼᱟ᱾ ᱱᱚᱣᱟ ᱠᱷᱚᱱ ᱞᱟᱦᱟ ᱨᱮ ᱟᱜᱟᱨ ᱵᱟᱭ ᱵᱮᱱᱟᱣ ᱠᱟᱜᱼᱟ, ᱢᱮᱱᱠᱷᱟᱱ ᱫᱚ ᱱᱚᱝᱠᱟ ᱵᱮᱱᱟᱜᱼᱟ᱾ ᱟᱜᱟᱨ ᱩᱱᱠᱩ ᱨᱮᱱ ᱜᱚ ᱵᱟᱵᱟ ᱛᱟᱠᱚ ᱟᱜᱟᱨ ᱡᱟᱹᱛᱤ ᱯᱨᱚᱢᱟᱱ ᱯᱚᱛᱨᱚ ᱠᱚ ᱵᱮᱱᱟᱣ ᱠᱟᱜᱼᱟ, ᱢᱮᱱᱠᱷᱟᱱ ᱚᱱᱟ ᱧᱮᱞ ᱠᱟᱛᱮ ᱦᱚᱸ ᱵᱮᱱᱟᱣ ᱫᱟᱲᱮᱭᱟᱜᱼᱟ᱾ ᱭᱟ ᱟᱜᱟᱨ ᱵᱟᱠᱚ ᱵᱮᱱᱟᱣ ᱠᱟᱜᱼᱟ, ᱢᱮᱱᱠᱷᱟᱱ ᱫᱚ ᱪᱮᱫ ᱪᱤᱠᱟ ᱦᱩᱭᱩᱜᱼᱟ? ᱥᱟᱱᱟᱢ ᱠᱷᱚᱱ ᱞᱟᱦᱟ ᱨᱮ ᱢᱤᱫᱴᱮᱡ ᱡᱟᱹᱛᱤ ᱯᱨᱚᱢᱟᱱ ᱯᱚᱛᱨᱚ ᱵᱮᱱᱟᱣ ᱨᱮᱱᱟᱜ ᱢᱤᱫᱴᱮᱡ ᱯᱷᱚᱨᱢ ᱦᱟᱛᱟᱣ ᱦᱩᱭᱩᱜᱼᱟ᱾ ᱚᱱᱟ ᱨᱮ ᱟᱵᱚᱣᱟᱜ ᱡᱟᱹᱢᱤᱱ ᱨᱮᱱᱟᱜ ᱠᱷᱟᱛᱤᱭᱟᱱ ᱨᱮᱱᱟᱜ ᱡᱟᱦᱟᱸ ᱡᱮᱨᱚᱠᱥ, ᱟᱨ ᱵᱚᱱ ᱢᱮᱱ ᱫᱟᱲᱮᱭᱟᱜᱼᱟ ᱡᱟᱹᱢᱤᱱ ᱨᱮᱱᱟᱜ ᱨᱚᱥᱤᱫ ᱨᱮᱱᱟᱜ ᱡᱮᱨᱚᱠᱥ, ᱱᱚᱣᱟ ᱠᱚ ᱪᱤᱡᱽ ᱮᱴᱮᱪ ᱠᱟᱛᱮ ᱟᱯᱱᱟᱨᱟᱜ ᱢᱤᱫᱴᱮᱡ ᱯᱷᱳᱴᱳ, ᱢᱤᱫᱴᱮᱡ ᱮᱯᱷᱤᱰᱮᱵᱷᱤᱴ, ᱟᱨ ᱱᱚᱣᱟ ᱠᱚ ᱪᱤᱡᱽ ᱤᱭᱟᱹ ᱠᱟᱛᱮ ᱟᱵᱚ ᱠᱚᱭ ᱵᱤ ᱥᱟᱭᱵᱟᱨ ᱠᱷᱚᱱ ᱵᱚᱱ ᱚᱱᱞᱟᱭᱤᱱ ᱫᱟᱲᱮᱭᱟᱜᱼᱟ, ᱭᱟ ᱵᱞᱚᱠ ᱠᱷᱚᱱ ᱟᱵᱚ ᱵᱚᱱ ᱚᱱᱞᱟᱭᱤᱱ ᱫᱟᱲᱮᱭᱟᱜᱼᱟ, ᱭᱟ ᱯᱷᱤᱨ ᱟᱵᱚ ᱵᱞᱚᱠ ᱨᱮᱵᱚᱱ ᱡᱟᱢᱟ ᱫᱟᱲᱮᱭᱟᱜᱼᱟ, ᱭᱟ ᱱᱮᱛᱟᱨ ᱟᱭᱢᱟ ᱜᱟᱱ ᱚᱱᱠᱟᱱᱟᱜ CSC centre ᱢᱮᱱᱟᱜᱼᱟ ᱡᱟᱦᱟᱸ ᱠᱷᱚᱱ ᱟᱵᱚ ᱵᱚᱱ ᱵᱮᱱᱟᱣ ᱫᱟᱲᱮᱭᱟᱜᱼᱟ᱾ ᱛᱚ ᱱᱚᱣᱟ ᱠᱚ ᱵᱚᱦᱚᱛ ᱤᱡᱤ ᱯᱨᱚᱥᱮᱥ ᱠᱟᱱᱟ, ᱚᱱᱟ ᱡᱟᱫᱟ ᱵᱚᱛᱚᱨᱚᱜ ᱨᱮᱱᱟᱜ ᱠᱳᱭ ᱵᱟᱛ ᱵᱟᱹᱱᱩᱜᱼᱟ᱾ ᱜᱟᱛᱮ ᱠᱚ, ᱛᱤᱦᱤᱧ ᱟᱵᱚᱣᱟᱜ ᱡᱷᱟᱲᱠᱷᱚᱸᱰ ᱨᱮ ᱡᱟᱵ ᱠᱷᱚᱱ ᱱᱚᱣᱟ ᱪᱤᱡᱽ ᱦᱮᱡ ᱠᱟᱱᱟ ᱠᱤ ᱡᱟᱹᱛᱤ ᱯᱨᱚᱢᱟᱱ ᱯᱚᱛᱨᱚ ᱞᱟᱜᱟᱜ ᱠᱟᱱᱟ ᱟᱫᱷᱟᱨ ᱠᱟᱨᱰ ᱨᱮ, ᱟᱭᱢᱟ ᱜᱟᱱ ᱦᱚᱲ ᱯᱟᱨᱮᱥᱟᱱ ᱢᱮᱱᱟᱜ ᱠᱚᱣᱟ᱾ ᱯᱟᱨᱮᱥᱟᱱ ᱛᱟᱦᱮᱱ ᱨᱮᱱᱟᱜ ᱠᱳᱭ ᱡᱚᱨᱩᱨᱚᱛ ᱵᱟᱹᱱᱩᱜᱼᱟ᱾ ᱱᱚᱣᱟ ᱫᱚ ᱢᱤᱫᱴᱮᱡ ᱤᱡᱤ ᱪᱤᱡᱽ ᱠᱟᱱᱟ, ᱟᱹᱰᱤ ᱟᱥᱟᱱ ᱪᱤᱡᱽ ᱠᱟᱱᱟ᱾ ᱟᱨ ᱦᱟᱨᱮᱠ ᱞᱟᱭᱤᱯᱷ ᱨᱮ ᱦᱟᱨᱮᱠ ᱢᱳᱲ ᱨᱮ ᱱᱚᱝᱠᱟᱱᱟᱜ ᱥᱴᱮᱡᱽ ᱦᱤᱡᱩᱜ ᱛᱮᱜᱮ ᱛᱟᱦᱮᱱᱟ᱾ ᱱᱤᱛᱚᱜ ᱟᱯᱮ ᱯᱮ ᱧᱮᱞ ᱫᱟᱲᱮᱭᱟᱜ ᱠᱟᱱᱟ ᱠᱤ ᱥᱚᱨᱠᱟᱨ ᱟᱭᱢᱟ ᱞᱮᱠᱟᱱᱟᱜ ᱵᱟᱫᱞᱟᱣ ᱮ ᱟᱹᱜᱩᱭᱮᱫᱟ᱾ ᱠᱟᱵᱷᱤ ᱟᱵᱚᱣᱟᱜ ᱨᱟᱥᱚᱱ ᱠᱟᱨᱰ ᱮ ᱪᱮᱠ ᱮᱫᱟ, ᱨᱟᱥᱚᱱ ᱠᱟᱨᱰ ᱨᱮ ᱡᱟᱹᱛᱤ ᱮ ᱠᱩᱞᱤᱭᱮᱫ ᱵᱚᱱᱟ, ᱠᱟᱵᱷᱤ ᱟᱫᱷᱟᱨ ᱠᱟᱨᱰ, ᱠᱟᱵᱷᱤ ᱦᱟᱱᱟ ᱱᱟᱣᱟ, ᱟᱭᱢᱟ ᱜᱟᱱ ᱪᱤᱡᱽ ᱨᱮ ᱱᱤᱛᱚᱜ ᱩᱞᱡᱷᱟᱣ ᱟᱵᱚ ᱢᱮᱱᱟᱜ ᱵᱚᱱᱟ᱾ ᱛᱚ ᱯᱟᱨᱮᱥᱟᱱ ᱨᱮᱱᱟᱜ ᱠᱳᱭ ᱡᱚᱨᱩᱨᱚᱛ ᱵᱟᱹᱱᱩᱜᱼᱟ᱾ ᱟᱯᱮ ᱡᱟᱦᱟᱸ ᱞᱮᱠᱟ ᱛᱮᱜᱮ ᱱᱚᱣᱟ ᱵᱮᱱᱟᱣ ᱨᱮᱱᱟᱜ ᱠᱳᱥᱤᱥ ᱛᱟᱵᱚᱱ ᱯᱮ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ I think ᱵᱩᱡᱷᱟᱹᱣ ᱧᱟᱢ ᱠᱮᱫᱟ ᱯᱮ ᱠᱤ ᱨᱟᱥᱚᱱ ᱠᱟᱨᱰ ᱨᱮ ᱚᱠᱚᱭᱟᱜ ᱡᱟᱹᱛᱤ ᱯᱨᱚᱢᱟᱱ ᱯᱚᱛᱨᱚ ᱡᱟᱢᱟᱭ ᱪᱟᱹᱦᱤ ᱟᱨ ᱪᱮᱫ ᱞᱮᱠᱟᱛᱮ ᱵᱮᱱᱟᱣ ᱪᱟᱹᱦᱤ ᱟᱨ ᱱᱚᱣᱟ ᱨᱮᱱᱟᱜ ᱞᱟᱥᱴ ᱰᱮᱴ ᱪᱮᱫ ᱠᱟᱱᱟ, ᱚᱠᱟᱨᱮ ᱪᱟᱞᱟᱣ ᱠᱟᱛᱮ ᱟᱵᱚ ᱵᱚᱱ ᱡᱟᱢᱟ ᱫᱟᱲᱮᱭᱟᱜᱼᱟ, ᱱᱚᱣᱟ ᱨᱮ ᱯᱚᱭᱥᱟ ᱦᱚᱸ ᱞᱟᱜᱟᱜᱼᱟ ᱥᱮ ᱪᱮᱫ? ᱵᱤᱞᱠᱩᱞ ᱵᱟᱝ ᱞᱟᱜᱟᱜᱼᱟ᱾ ᱱᱚᱣᱟ ᱫᱚ ᱯᱷᱨᱤ ᱚᱯᱷ ᱠᱚᱥᱴ ᱡᱟᱦᱟᱸ PDS ᱵᱤᱵᱷᱟᱜᱽ ᱠᱷᱚᱱ ᱡᱟᱢᱟ ᱦᱩᱭᱩᱜ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ I think ᱟᱹᱰᱤ ᱤᱢᱯᱚᱨᱴᱮᱱᱴ ᱵᱷᱤᱰᱤᱭᱳ ᱛᱟᱦᱮᱸ ᱞᱮᱱᱟ᱾ ᱡᱟᱫᱟ ᱠᱷᱚᱱ ᱡᱟᱫᱟ ᱦᱚᱲ ᱛᱟᱠ ᱥᱮᱭᱟᱨ ᱛᱟᱵᱚᱱ ᱯᱮ ᱱᱚᱣᱟ ᱵᱷᱤᱰᱤᱭᱳ, ᱟᱨ ᱩᱱᱠᱩ ᱫᱤᱥᱚᱢ ᱨᱮᱱ ᱦᱚᱲ ᱵᱟᱲᱟᱭ ᱦᱚᱪᱚ ᱠᱚᱯᱮ ᱠᱤ ᱟᱵᱚᱣᱟᱜ ᱡᱟᱦᱟᱸ ᱨᱟᱥᱚᱱ ᱠᱟᱨᱰ ᱨᱮ ᱡᱟᱹᱛᱤ ᱯᱨᱚᱢᱟᱱ ᱯᱚᱛᱨᱚ ᱚᱠᱚᱭᱟᱜ ᱞᱟᱜᱟᱜ ᱠᱟᱱᱟ, ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ ᱟᱨ ᱚᱠᱟ ᱠᱷᱚᱱ ᱵᱚᱱ ᱵᱮᱱᱟᱣ ᱫᱟᱲᱮᱭᱟᱜᱼᱟ ᱟᱨ ᱱᱚᱣᱟ ᱨᱮᱱᱟᱜ ᱯᱨᱚᱥᱮᱥ ᱪᱮᱫ ᱠᱟᱱᱟ, ᱡᱚᱛᱚ ᱡᱟᱱᱠᱟᱨᱤ ᱱᱚᱣᱟ ᱵᱷᱤᱰᱤᱭᱳ ᱨᱮ ᱛᱟᱦᱮᱸ ᱞᱮᱱᱟ, ᱡᱚᱛᱚᱣᱟᱜ ᱯᱮ ᱵᱩᱡᱷᱟᱹᱣ ᱪᱩᱠᱟᱹᱣ ᱠᱟᱜ ᱜᱮᱭᱟ᱾ ᱛᱚ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱥᱟᱱᱛᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾